ᱯᱟᱹᱨᱥᱤ ᱢᱟᱦᱟ ᱡᱤᱛᱠᱟᱹᱨ᱾ ᱯᱟᱹᱨᱥᱤ ᱢᱟᱦᱟ ᱡᱤᱛᱠᱟᱹᱨ᱾ ᱯᱟᱹᱨᱥᱤ ᱢᱟᱦᱟ ᱡᱤᱛᱠᱟᱹᱨ᱾ ᱚᱞ ᱵᱟᱹᱛᱤ ᱡᱤᱲᱤᱫ ᱡᱟᱲᱟᱝ, ᱯᱟᱹᱨᱥᱤ ᱯᱚᱦᱟ ᱡᱮᱜᱮᱫ ᱡᱮᱜᱮᱫ᱾ ᱪᱮᱫᱟᱜ ᱟᱢ ᱫᱚ ᱯᱟᱹᱨᱥᱤ ᱢᱟᱦᱟ ᱡᱤᱛᱠᱟᱹᱨ᱾ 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 ᱠᱚᱜᱮ ᱯᱟᱹᱨᱥᱤ ᱢᱟᱦᱟ, 18 ᱯᱟᱹᱨᱥᱤ ᱢᱟᱦᱟ ᱨᱮ ᱞᱟᱥᱟᱲᱦᱮᱫ ᱡᱚᱦᱟᱨ᱾ ᱛᱮᱦᱮᱧ ᱡᱟᱦᱟᱸ ᱟᱵᱚ ᱥᱤᱫᱩ ᱠᱟᱹᱱᱦᱩ ᱠᱞᱟᱵᱽ ᱟᱨ ᱟᱥᱮᱠᱟ ᱡᱟᱦᱟᱸ ᱛᱮᱦᱮᱧ ᱟᱨᱮᱧᱡᱽ ᱟᱠᱟᱫᱼᱟ, ᱟᱹᱰᱤ ᱨᱟᱹᱥᱠᱟᱹ ᱨᱮᱭᱟᱜ ᱠᱟᱛᱷᱟ ᱠᱟᱱᱟ᱾ ᱟᱨ ᱱᱚᱣᱟ ᱫᱚ ᱛᱮᱦᱮᱧ ᱜᱚᱴᱟ ᱫᱤᱥᱚᱢ ᱥᱟᱨᱟ, ᱜᱚᱴᱟ ᱵᱷᱟᱨᱚᱛ ᱥᱟᱨᱟ ᱱᱚᱣᱟ ᱛᱮᱵᱚᱱ ᱢᱟᱱᱟᱣᱮᱫᱼᱟ ᱵᱚᱱ᱾ ᱠᱤᱱ ᱢᱮᱱ ᱠᱮᱫ ᱞᱮᱠᱟ ᱠᱟᱛᱷᱟ ᱠᱟᱱᱟ, 2003 ᱰᱤᱥᱮᱢᱵᱚᱨ 22 ᱛᱟᱹᱨᱤᱠᱷ ᱦᱤᱞᱳᱜ ᱱᱚᱣᱟ ᱫᱚ ᱟᱵᱚ ᱮᱭᱤᱴ ᱥᱤᱰᱩᱞ ᱨᱮ ᱟᱵᱚ ᱵᱚ ᱛᱷᱟᱱ ᱵᱚ ᱧᱟᱢ ᱟᱠᱟᱫᱼᱟ᱾ ᱟᱵᱚᱣᱟᱜ ᱛᱮᱵᱚᱱ ᱚᱞᱚᱜᱼᱟ, ᱟᱵᱚᱣᱟᱜ ᱛᱮᱵᱚᱱ ᱯᱟᱲᱦᱟᱣᱟ, ᱟᱵᱚᱣᱟᱜ ᱛᱮᱵᱚᱱ ᱨᱚᱲᱟ᱾ ᱢᱮᱱᱠᱷᱟᱱ ᱫᱩᱠ ᱫᱚ ᱱᱚᱣᱟ ᱵᱩᱡᱷᱟᱹᱣᱟ, ᱟᱵᱚᱣᱟᱜ ᱱᱤᱛᱚᱜ ᱫᱷᱟᱹᱵᱤᱡ ᱛᱮ ᱯᱟᱹᱨᱥᱤ ᱨᱮᱱᱟᱜ ᱵᱟᱵᱚᱱ ᱞᱟᱦᱟ ᱟᱠᱟᱫᱼᱟ᱾ ᱟᱫᱚ ᱯᱟᱹᱨᱥᱤ ᱞᱟᱦᱟ ᱞᱟᱹᱜᱤᱫ ᱛᱮ ᱱᱤᱛᱚᱜ ᱟᱵᱚ ᱡᱟᱦᱟᱸ ᱱᱤᱛᱚᱜ ᱥᱠᱩᱞ ᱠᱚ ᱟᱵᱚ ᱯᱮᱭᱟ ᱥᱠᱩᱞ ᱵᱚᱱ ᱠᱷᱩᱞᱟᱹᱣ ᱟᱠᱟᱫᱼᱟ, ᱠᱟᱹᱣᱨᱟᱹ ᱴᱚᱞᱟ ᱨᱮ, ᱵᱟᱦᱟ ᱯᱷᱟᱨᱢ ᱨᱮ ᱟᱨ ᱪᱤᱨᱜᱟᱹᱞ ᱴᱚᱞᱟ ᱨᱮ᱾ ᱟᱫᱚ ᱱᱚᱣᱟ ᱜᱮ ᱵᱚᱱ ᱠᱩᱨᱩᱢᱩᱴᱩᱭᱟ ᱟᱨ ᱡᱚᱛᱚ ᱜᱮ ᱟᱵᱚ ᱱᱚᱣᱟ ᱨᱮᱵᱚᱱ ᱥᱮᱞᱮᱫᱚᱜᱼᱟ, ᱠᱚᱲᱟ ᱠᱚ, ᱠᱩᱲᱤ ᱠᱚ, ᱜᱤᱫᱽᱨᱟᱹ ᱠᱚ, ᱡᱟᱦᱟᱸ ᱥᱴᱩᱰᱮᱱᱴ ᱠᱚ ᱛᱟᱵᱚ ᱢᱮᱱᱟᱜ ᱟᱠᱟᱫ ᱠᱚᱣᱟ, ᱡᱚᱛᱚ ᱱᱚᱣᱟ ᱨᱮᱫᱚ ᱵᱚᱱ ᱥᱮᱞᱮᱫᱚᱜᱼᱟ, ᱡᱮᱢᱚᱱ ᱵᱚᱱ ᱵᱟᱲᱦᱟᱣ ᱢᱟ᱾ ᱟᱨ ᱱᱤᱱᱟᱹᱜ ᱛᱟᱵᱚᱧ ᱟᱨᱫᱟᱥ ᱵᱚᱱᱟ, ᱡᱮᱢᱚᱱ ᱱᱚᱰᱮ ᱡᱚᱛᱚ ᱦᱚᱲ ᱵᱚᱱ ᱢᱮᱢᱵᱟᱨᱚᱜ ᱢᱟ᱾ ᱤᱱᱟᱹ ᱫᱚ ᱟᱵᱚᱣᱟᱜ ᱛᱮᱦᱮᱧ ᱪᱮᱫ ᱞᱮᱠᱟ ᱛᱟᱵᱚᱱ ᱨᱟᱹᱥᱠᱟᱹ ᱛᱮ ᱛᱮᱦᱮᱧ ᱵᱚᱱ ᱢᱟᱱᱟᱣᱮᱫᱼᱟ, ᱢᱤᱫ ᱰᱚᱸᱰᱮᱠ ᱠᱷᱟᱱ ᱵᱚ ᱡᱟᱣᱨᱟ ᱜᱚᱫ ᱮᱱᱟ, ᱱᱚᱣᱟ ᱫᱚ ᱟᱹᱰᱤ ᱨᱟᱹᱥᱠᱟᱹ ᱵᱩᱡᱷᱟᱹᱣ ᱠᱟᱱᱟ᱾ ᱱᱤᱱᱟᱹᱜ ᱠᱚᱢ ᱥᱚᱢᱚᱭ ᱨᱮ ᱱᱩᱱᱟᱹᱜ ᱥᱚᱢᱚᱭ ᱟᱵᱚ ᱵᱚᱱ ᱢᱤᱫᱴᱟᱝ ᱵᱚᱱ ᱡᱩᱲᱟᱹᱭ ᱫᱟᱲᱮᱭᱟᱫᱟ, ᱟᱹᱰᱤ ᱨᱟᱹᱥᱠᱟᱹ ᱜᱮ ᱵᱩᱡᱷᱟᱹᱣᱟ ᱱᱚᱣᱟ ᱫᱚ᱾ ᱟᱫᱚ ᱛᱮᱦᱮᱧ ᱫᱚ ᱱᱟᱦᱟᱜ ᱱᱤᱛᱚᱜ ᱱᱚᱣᱟ ᱠᱟᱹᱢᱤ ᱪᱟᱵᱟ ᱠᱟᱛᱮ ᱱᱟᱜ ᱟᱫᱚ ᱟᱨ ᱱᱟᱜ ᱛᱮᱦᱮᱧ ᱫᱚ ᱜᱚᱵᱷᱚᱨᱱᱚᱨ ᱴᱷᱮᱱ ᱱᱟᱜ ᱪᱤᱴᱷᱤ ᱥᱟᱠᱟᱢ ᱮᱢ ᱵᱚᱱ ᱪᱟᱞᱟᱜᱼᱟ ᱱᱟᱜ, ᱢᱮᱢᱳᱨᱮᱱᱰᱟᱢ ᱮᱢ ᱵᱚᱱ ᱪᱟᱞᱟᱜᱼᱟ ᱱᱟᱜ᱾ ᱟᱫᱚ ᱛᱮᱦᱮᱧᱟᱜ ᱠᱟᱹᱢᱤ ᱫᱚ ᱱᱟᱜ ᱱᱚᱣᱟ ᱜᱮ ᱱᱟᱜ᱾ ᱟᱫᱚ ᱱᱚᱰᱮ ᱟᱨᱦᱚᱸ ᱠᱟᱹᱢᱤ ᱛᱟᱵᱚᱱ ᱢᱮᱱᱟᱜ ᱟᱠᱟᱫ ᱜᱮᱭᱟ ᱟᱵᱚ ᱟᱥᱲᱟ ᱨᱮ ᱟᱨ ᱵᱟᱝ ᱱᱚᱣᱟ ᱠᱞᱟᱵᱽ ᱨᱮ ᱢᱮᱱᱟᱜ ᱟᱠᱟᱫ ᱜᱮᱭᱟ ᱛᱟᱵᱚᱱ ᱱᱟᱜ᱾ ᱟᱫᱚ ᱚᱱᱟ ᱦᱚᱸ ᱛᱮᱦᱮᱧ ᱫᱚᱵᱚᱱ ᱠᱟᱹᱢᱤᱭᱟ᱾ ᱟᱫᱚ ᱱᱤᱱᱟᱹᱜ ᱢᱮᱱ ᱠᱟᱛᱮ ᱜᱮ ᱟᱹᱞᱤᱧ ᱫᱚ ᱛᱷᱩᱠᱟᱹᱢ ᱞᱤᱧ ᱦᱟᱛᱟᱣᱮᱫᱼᱟ᱾ ᱢᱟ ᱛᱚᱵᱮ ᱥᱟᱱᱟᱢ ᱠᱚ᱾ ᱚᱞ ᱫᱚ ᱯᱷᱟᱹᱠᱬᱟᱹ ᱟᱱᱟ ᱵᱚᱭᱦᱟ, ᱚᱞ ᱫᱚ ᱪᱩᱯᱤ ᱟᱱᱟ᱾ ᱚᱞ ᱫᱚᱭ ᱟᱥᱮᱱ ᱢᱮᱭᱟ ᱵᱚᱭᱦᱟ, ᱫᱤᱥᱚᱢ ᱢᱩᱪᱟᱹᱫ ᱫᱤᱥᱚᱢ᱾ ᱛᱮᱦᱮᱧ ᱜᱚᱨᱚᱵᱽ ᱥᱟᱛᱞᱟᱜ, ᱨᱟᱹᱥᱠᱟᱹ ᱥᱟᱛᱞᱟᱜ ᱟᱨ ᱞᱟᱠᱪᱟᱨ ᱤᱫᱤ ᱠᱟᱛᱮ ᱢᱟᱱᱟᱣ ᱞᱟᱹᱜᱤᱫ ᱛᱮ ᱛᱮᱦᱮᱧᱟᱜ ᱠᱟᱹᱢᱤ ᱦᱚᱨᱟ, ᱱᱚᱣᱟ ᱠᱟᱹᱢᱤ ᱦᱚᱨᱟ ᱢᱤᱫᱩᱱ ᱟᱠᱷᱲᱟ ᱨᱮ ᱪᱟᱪᱞᱟᱣ ᱞᱮᱠᱟᱛᱮ ᱯᱟᱨᱥᱮᱛ ᱜᱚᱢᱠᱮ ᱛᱟᱹᱠᱤᱱ ᱠᱤᱱ ᱞᱤᱧ ᱱᱮᱦᱚᱨ ᱠᱤᱱᱟ᱾ ᱟᱨ ᱚᱱᱟ ᱥᱟᱶᱨᱮ ᱜᱚᱲᱚ ᱥᱚᱦᱚᱫ ᱠᱤᱱ ᱮᱢᱟ ᱟᱥᱮᱠᱟ ᱨᱮᱱ ᱥᱩᱛᱨᱮᱛ ᱜᱚᱢᱠᱮ, ᱟᱨ ᱚᱱᱟ ᱥᱟᱞᱟᱜ ᱛᱮᱜᱮ ᱥᱩᱨ ᱨᱮ ᱫᱤᱥ ᱦᱩᱫᱤᱥ ᱠᱤᱱ ᱮᱢᱟ ᱟᱵᱚᱨᱮᱱ ᱫᱤᱥᱟᱹ ᱩᱫᱩᱜᱤᱭᱟᱹ ᱢᱟᱱᱚᱛᱟᱱ ᱠᱟᱞᱤᱪᱚᱨᱚᱱ ᱦᱟᱸᱥᱫᱟ ᱜᱚᱢᱠᱮ᱾ ᱵᱷᱩᱵᱽᱱᱮᱥᱚᱨ ᱪᱟᱸᱜᱟ ᱥᱮᱢᱞᱮᱫ ᱯᱟᱦᱴᱟ ᱠᱷᱚᱱᱟᱜ ᱥᱟᱨᱡᱚᱢ ᱵᱟᱦᱟ ᱵᱚᱱ ᱩᱪᱷᱟᱹᱱ ᱠᱮᱜᱼᱟ᱾ ᱥᱟᱨᱡᱚᱢ ᱵᱟᱦᱟ ᱫᱚ ᱟᱵᱚᱣᱟᱜ ᱡᱟᱹᱛᱤᱭᱟᱹᱨᱤ ᱵᱟᱦᱟ ᱠᱟᱱᱟ᱾ ᱥᱟᱨᱡᱚᱢ ᱵᱟᱦᱟ ᱫᱚ ᱟᱵᱚᱣᱟᱜ ᱟᱹᱰᱤ ᱥᱟᱹᱜᱩᱱ ᱵᱟᱦᱟ ᱠᱟᱱᱟ᱾ ᱚᱱᱟᱛᱮ ᱛᱮᱦᱮᱧ ᱵᱷᱩᱵᱽᱱᱮᱥᱚᱨ ᱟᱥᱮᱠᱟ ᱯᱟᱦᱴᱟ ᱠᱷᱚᱱᱟᱜ ᱱᱚᱣᱟ ᱩᱭᱦᱟᱹᱨ ᱞᱮ ᱫᱚᱦᱚ ᱠᱮᱜᱼᱟ ᱡᱮ ᱥᱟᱨᱡᱚᱢ ᱵᱟᱦᱟ ᱫᱚ ᱵᱚᱸᱜᱟ ᱵᱟᱦᱟ ᱠᱟᱱᱟ, ᱥᱟᱹᱜᱩᱱ ᱵᱟᱦᱟ ᱠᱟᱱᱟ᱾ ᱟᱨ ᱱᱚᱣᱟ ᱵᱟᱦᱟ ᱫᱚ ᱥᱟᱱᱟᱢ ᱫᱤᱥᱚᱢ ᱨᱤᱱ ᱟᱵᱚᱨᱮᱱ ᱥᱟᱱᱛᱟᱲ ᱵᱚᱭᱦᱟ ᱵᱩᱦᱤᱱ ᱠᱚ ᱥᱟᱱᱟᱢ ᱠᱚ ᱠᱩᱥᱤᱭᱟᱜ ᱢᱟ ᱟᱨ ᱱᱚᱣᱟ ᱥᱟᱱᱟᱢ ᱠᱚᱵᱚᱱ ᱵᱟᱦᱟ ᱦᱟᱹᱴᱤᱧ ᱢᱟ᱾ ᱟᱫᱚ ᱱᱚᱣᱟ ᱠᱟᱹᱢᱤ ᱦᱚᱨᱟ ᱛᱟᱭᱚᱢ ᱯᱚᱨᱮ ᱫᱚ ᱟᱨᱦᱚᱸ ᱠᱟᱹᱣᱨᱟᱹ ᱴᱚᱞᱟ ᱨᱮ ᱢᱤᱫᱴᱟᱝ ᱮᱱᱛᱮᱱ ᱯᱚᱛᱟᱠᱟ ᱵᱚᱱ ᱩᱛᱛᱳᱞᱚᱱᱟ᱾ ᱚᱱᱟ ᱛᱟᱭᱚᱢ ᱫᱚ ᱱᱟᱦᱟᱜ ᱟᱵᱚᱣᱟᱜ ᱡᱟᱦᱟᱸ ᱫᱟᱹᱵᱤ ᱢᱮᱱᱟᱜᱼᱟ ᱵᱷᱟᱥᱟ ᱤᱫᱤ ᱠᱟᱛᱮ, ᱚᱱᱟ ᱫᱟᱹᱵᱤ ᱤᱫᱤ ᱠᱟᱛᱮ ᱟᱵᱚ ᱜᱚᱵᱷᱚᱨᱱᱚᱨ ᱴᱷᱮᱱ ᱵᱚᱱ ᱪᱟᱞᱟᱜᱼᱟ ᱟᱨ ᱜᱚᱵᱷᱚᱨᱱᱚᱨ ᱴᱷᱮᱱ ᱚᱸᱰᱮ ᱢᱤᱫᱴᱟᱝ ᱢᱮᱢᱳᱨᱮᱱᱰᱟᱢ ᱵᱚᱱ ᱮᱢᱟ᱾ ᱟᱨ ᱚᱱᱟ ᱫᱟᱹᱵᱤ ᱨᱮ ᱪᱮᱫ ᱠᱚ ᱢᱮᱱᱟᱜᱼᱟ, ᱚᱱᱟ ᱠᱚᱢᱟ ᱯᱟᱞᱮᱱ ᱯᱮ ᱵᱟᱰᱟᱭ ᱟᱠᱟᱫ ᱜᱮᱭᱟ, ᱛᱚᱵᱮ ᱮᱱᱦᱚᱸ ᱠᱷᱟᱴᱚ ᱢᱟᱪᱷᱟ ᱛᱤᱧ ᱞᱟᱹᱭᱟ᱾ ᱚᱱᱟ ᱫᱟᱹᱵᱤ ᱨᱮᱫᱚ ᱱᱚᱣᱟ ᱜᱮ ᱚᱞ ᱟᱠᱟᱱᱟ ᱡᱮ ᱵᱷᱟᱨᱚᱛ ᱥᱚᱨᱠᱟᱨ, ᱳᱰᱤᱥᱟ ᱥᱚᱨᱠᱟᱨ, ᱟᱵᱚᱣᱟᱜ ᱵᱷᱟᱨᱚᱛ ᱥᱚᱨᱠᱟᱨ ᱥᱟᱶᱛᱮ ᱳᱰᱤᱥᱟ ᱥᱚᱨᱠᱟᱨ ᱟᱵᱚᱣᱟᱜ ᱱᱚᱣᱟ ᱥᱟᱱᱛᱟᱲᱤ ᱵᱷᱟᱥᱟ ᱫᱚ ᱪᱮ ᱥᱟᱱᱛᱟᱲᱤ ᱯᱟᱹᱨᱥᱤ ᱫᱚ ᱚᱯᱷᱤᱥᱤᱭᱟᱞ ᱥᱮᱠᱮᱱᱰ ᱞᱮᱝᱜᱩᱭᱮᱡᱽ ᱞᱮᱠᱟᱛᱮ ᱢᱟᱱᱟᱣ ᱵᱟᱛᱟᱣ ᱢᱟᱭ᱾ ᱚᱱᱟ ᱛᱟᱭᱚᱢ ᱟᱵᱚᱣᱟᱜ ᱥᱟᱱᱛᱟᱲᱤ ᱛᱮ ᱠᱮᱡᱤ ᱠᱷᱚᱱᱟᱜ ᱯᱤᱡᱤ ᱫᱷᱟᱹᱵᱤᱡ ᱡᱮᱢᱚᱱ ᱱᱚᱰᱮ ᱥᱤᱠᱠᱷᱟ ᱮᱱᱛᱮᱱᱚᱜ ᱥᱮᱪᱮᱫ ᱮ ᱪᱟᱞᱟᱣ ᱢᱟ᱾ ᱟᱨ ᱚᱱᱟ ᱥᱟᱶᱛᱮ ᱟᱵᱚᱣᱟᱜ ᱥᱟᱱᱛᱟᱲᱤ ᱵᱷᱟᱥᱟ ᱫᱚ ᱞᱤᱝᱜᱩᱭᱤᱥᱴᱤᱠ ᱢᱟᱭᱱᱚᱨᱤᱴᱤ ᱥᱴᱮᱴᱟᱥ ᱮ ᱮᱢᱟᱜ ᱢᱟ᱾ ᱟᱨ ᱟᱵᱚᱣᱟᱜ ᱡᱟᱦᱟᱸ ᱳᱯᱤᱮᱥᱥᱤ ᱢᱮᱱᱟᱜᱼᱟ, ᱳᱯᱤᱮᱥᱥᱤ ᱨᱮᱦᱚᱸ ᱢᱤᱫᱴᱟᱝ ᱥᱟᱱᱛᱟᱲᱤ ᱥᱟᱵᱡᱮᱠᱴ, ᱚᱯᱥᱚᱱᱟᱞ ᱥᱟᱵᱡᱮᱠᱴ ᱞᱮᱠᱟᱛᱮ ᱥᱚᱨᱠᱟᱨᱮ ᱢᱟᱱᱟᱣ ᱵᱟᱛᱟᱣ ᱢᱟ᱾ ᱟᱨ ᱥᱟᱱᱛᱟᱲ ᱥᱟᱦᱤᱛᱛᱚ ᱮᱠᱟᱰᱮᱢᱤ ᱦᱚᱸ ᱱᱚᱰᱮ ᱟᱵᱚ ᱳᱰᱤᱥᱟ ᱨᱮ ᱵᱮᱨᱮᱫ ᱢᱟᱭ᱾ ᱱᱚᱜᱼᱚ ᱱᱚᱝᱠᱟᱱᱟᱜ ᱫᱟᱹᱵᱤ ᱠᱚ ᱢᱮᱱᱟᱜᱼᱟ᱾ ᱟᱨ ᱱᱚᱣᱟ ᱠᱚ ᱫᱟᱹᱵᱤ ᱠᱚ ᱤᱫᱤ ᱠᱟᱛᱮ ᱱᱟᱦᱟᱜ ᱛᱮᱦᱮᱧ ᱱᱤᱛᱚᱝ ᱜᱚᱵᱷᱚᱨᱱᱚᱨ ᱴᱷᱮᱱ ᱵᱚᱱ ᱪᱟᱞᱟᱜᱼᱟ ᱟᱨ ᱚᱸᱰᱮ ᱢᱮᱢᱳᱨᱟᱱᱰᱟᱢ ᱵᱚᱱ ᱮᱢ ᱦᱚᱴᱚ ᱠᱟᱜᱼᱟ᱾ ᱚᱱᱟ ᱥᱟᱶᱛᱮ ᱥᱩᱨ ᱫᱤᱱ ᱨᱮᱜᱮ ᱟᱵᱚ ᱱᱚᱰᱮ ᱵᱷᱩᱵᱽᱱᱮᱥᱚᱨ ᱨᱟᱡᱽᱜᱟᱲ ᱨᱮ ᱯᱨᱮᱥ ᱠᱚᱱᱯᱷᱟᱨᱮᱱᱥ ᱦᱚᱦᱚ ᱞᱮᱱᱟ᱾ ᱚᱱᱟ ᱯᱨᱮᱥ ᱠᱚᱱᱯᱷᱟᱨᱮᱱᱥ ᱫᱚ ᱱᱚᱣᱟ ᱠᱷᱟᱹᱛᱤᱨ ᱦᱚᱦᱚ ᱞᱮᱱᱟ, ᱟᱵᱚᱣᱟᱜ ᱡᱟᱦᱟᱸ ᱫᱷᱚᱨᱚᱢ ᱢᱮᱱᱟᱜ ᱛᱟᱵᱚᱣᱟ, ᱥᱟᱨᱱᱟ ᱫᱷᱚᱨᱚᱢ, ᱡᱟᱦᱟᱸᱭ ᱟᱹᱫᱤᱵᱟᱹᱥᱤ ᱠᱚ ᱡᱟᱦᱮᱨ ᱨᱮᱠᱚ ᱵᱚᱸᱜᱟᱜᱼᱟ, ᱩᱱᱠᱩ ᱫᱚ ᱥᱟᱨᱱᱟ ᱫᱷᱚᱨᱢᱚᱵᱚᱞᱚᱢᱵᱤ ᱟᱹᱫᱤᱵᱟᱹᱥᱤ ᱞᱮᱠᱟᱛᱮ ᱵᱚᱱ ᱞᱮᱠᱷᱟᱜ ᱠᱟᱱᱟ᱾ ᱟᱫᱚ ᱚᱱᱟ ᱥᱟᱨᱱᱟ ᱫᱷᱚᱨᱚᱢ ᱟᱵᱚ ᱵᱷᱟᱨᱚᱛ ᱥᱚᱨᱠᱟᱨ ᱴᱷᱮᱱ ᱢᱤᱫᱴᱟᱝ ᱫᱟᱹᱵᱤ ᱵᱚᱱ ᱫᱚᱦᱚᱭᱮᱫᱼᱟ, ᱛᱮᱦᱮᱧ ᱠᱷᱚᱱᱟᱜ ᱡᱮ ᱢᱟᱱᱮ ᱦᱤᱡᱩᱜ ᱠᱟᱱ ᱥᱮᱱᱥᱟᱥ ᱢᱟᱲᱟᱝ ᱨᱮ ᱟᱵᱚᱣᱟᱜ ᱥᱟᱨᱱᱟ ᱫᱷᱚᱨᱚᱢ ᱡᱮᱢᱚᱱᱮ ᱢᱟᱱᱟᱣ ᱵᱟᱛᱟᱣ ᱢᱟ ᱟᱨ ᱥᱟᱨᱱᱟ ᱫᱷᱚᱨᱚᱢ ᱨᱮᱭᱟᱜ ᱠᱳᱰ ᱡᱮᱢᱚᱱᱮ ᱮᱢᱚᱜ ᱢᱟ, ᱡᱮᱢᱚᱱ ᱚᱱᱟ ᱠᱳᱰ ᱨᱮ ᱟᱵᱚ ᱥᱟᱱᱟᱢ ᱟᱹᱫᱤᱵᱟᱹᱥᱤ ᱥᱟᱱᱛᱟᱲ ᱥᱩᱢᱩᱝ ᱫᱚ ᱵᱟᱝᱟ, ᱞᱟᱲᱠᱟ ᱠᱚ, ᱢᱩᱰᱟᱹ ᱠᱚ, ᱩᱨᱟᱹᱝ ᱠᱚ, ᱥᱟᱱᱟᱢ ᱚᱱᱟ ᱠᱳᱰ ᱨᱮᱵᱚᱱ ᱞᱮᱠᱷᱟᱜ ᱢᱟ ᱟᱨ ᱟᱹᱫᱤᱵᱟᱹᱥᱤ ᱠᱚᱣᱟᱜ ᱫᱷᱚᱨᱚᱢ ᱨᱮᱭᱟᱜ ᱢᱤᱫᱴᱟᱝ ᱯᱟᱦᱪᱟᱱ ᱪᱮ ᱵᱟᱝᱠᱷᱟᱱ ᱪᱤᱱᱦᱟᱹᱯ ᱢᱤᱫᱴᱟᱝ ᱵᱷᱟᱨᱚᱛ ᱫᱤᱥᱚᱢ ᱨᱮ ᱛᱟᱦᱮᱱ ᱢᱟ᱾ ᱱᱚᱣᱟ ᱫᱟᱹᱵᱤ ᱠᱚ ᱤᱫᱤ ᱠᱟᱛᱮ ᱦᱟᱸᱜ ᱟᱨᱦᱚᱸ ᱜᱚᱵᱷᱚᱨᱱᱚᱨ ᱴᱷᱮᱱ ᱵᱚᱱ ᱪᱟᱞᱟᱜ ᱠᱟᱱᱟ᱾ ᱢᱟ ᱥᱟᱱᱟᱢ ᱠᱚᱜᱮ ᱡᱚᱦᱟᱨ᱾ ᱟᱹᱰᱤ ᱟᱹᱰᱤ ᱥᱟᱨᱦᱟᱣ᱾ ᱟᱹᱰᱤ ᱨᱟᱹᱥᱠᱟᱹ ᱥᱮᱞᱮᱫ ᱥᱟᱶᱛᱮ ᱛᱮᱦᱮᱧ 18 ᱯᱟᱹᱨᱥᱤ ᱢᱟᱦᱟ ᱦᱤᱞᱳᱜ ᱟᱨᱦᱚᱸ ᱱᱚᱣᱟ ᱨᱟᱩᱨᱠᱮᱞᱟ ᱟᱥᱮᱠᱟ ᱯᱟᱦᱴᱟ ᱠᱷᱚᱱ ᱛᱮᱦᱮᱧ ᱛᱮᱛᱟᱝ ᱢᱮᱱᱛᱮ ᱱᱚᱣᱟ ᱯᱟᱛᱷᱟᱢ ᱛᱟᱵᱚ, ᱱᱚᱣᱟ ᱦᱚᱸ ᱩᱫᱩᱜ ᱥᱚᱫᱚᱨᱚᱜ ᱠᱟᱱᱟ᱾ ᱱᱚᱣᱟ ᱦᱚᱸ ᱛᱮᱦᱮᱧ 10 ᱜᱚᱴᱟᱝ ᱜᱟᱱ ᱡᱟᱭᱜᱟ ᱨᱮ ᱱᱚᱣᱟ ᱱᱟᱦᱟᱜ ᱱᱚᱣᱟ ᱩᱪᱷᱟᱹᱱᱚᱜ ᱠᱟᱱᱟ, ᱜᱚᱴᱟ ᱯᱟᱲᱟ ᱜᱮ ᱯᱟᱥᱱᱟᱣ ᱠᱟᱱᱟ ᱱᱟᱦᱟᱜ᱾ ᱟᱫᱚ ᱱᱚᱣᱟ ᱦᱚᱸ ᱟᱠᱚ ᱯᱟᱦᱴᱟ ᱠᱷᱚᱱ ᱱᱚᱣᱟ ᱫᱚ ᱱᱟᱦᱟᱜ ᱟᱵᱚ ᱱᱟᱦᱟᱜ ᱵᱚᱱ ᱩᱪᱷᱟᱹᱱ ᱥᱚᱫᱚᱨᱮᱜᱼᱟ ᱱᱟᱦᱟᱜ᱾ ᱦᱳᱭ᱾ ᱟᱨ ᱱᱚᱣᱟ ᱫᱚ ᱱᱚᱣᱟ ᱜᱮ ᱨᱟᱩᱨᱠᱮᱞᱟ ᱠᱷᱚᱱ ᱚᱰᱚᱠᱚᱜ ᱠᱟᱱᱟ ᱱᱟᱦᱟᱜ᱾ ᱱᱚᱣᱟ ᱨᱮᱦᱚᱸ ᱥᱮᱨᱢᱟᱠᱤᱭᱟᱹ ᱠᱟᱱᱟ, ᱱᱚᱣᱟ ᱦᱚᱸ ᱥᱮᱨᱢᱟᱠᱤᱭᱟᱹ ᱯᱟᱛᱷᱟᱢ ᱠᱟᱱᱟ᱾ ᱟᱫᱚ ᱱᱚᱰᱮ ᱦᱚᱸ ᱡᱮᱢᱚᱱ ᱚᱞ ᱛᱚᱞ ᱠᱚ ᱡᱟᱦᱟᱸ ᱛᱟᱵᱚ ᱢᱮᱱᱟᱜᱼᱟ, ᱩᱱᱠᱩ ᱦᱚᱸᱵᱚᱱ ᱵᱷᱮᱡᱟ ᱫᱟᱲᱮᱭᱟᱠᱚᱣᱟ᱾ ᱢᱟ ᱛᱚᱵᱮ ᱥᱟᱱᱟᱢ ᱠᱚ ᱡᱚᱦᱟᱨ᱾ ᱟᱹᱰᱤ ᱥᱟᱨᱦᱟᱣ᱾ ᱟᱪᱪᱷᱟ, ᱢᱤᱫ ᱯᱚᱫᱤᱧ ᱢᱮᱱᱮᱫᱼᱟ, ᱢᱟᱱᱮ ᱢᱤᱫ ᱦᱚᱲᱮ ᱦᱮᱨᱟᱜᱼᱟ, ᱛᱚᱵᱮ ᱮᱱᱟᱝ ᱟᱨ ᱢᱤᱫ ᱦᱚᱲ ᱫᱚᱭ ᱡᱤᱛᱠᱟᱹᱨᱚᱜᱼᱟ᱾ ᱟᱫᱚ ᱡᱤᱛᱠᱟᱹᱨ ᱢᱟᱦᱟ ᱠᱟᱱ ᱠᱷᱟᱹᱛᱤᱨ ᱛᱮᱜᱮ ᱟᱵᱚ ᱨᱟᱹᱥᱠᱟᱹ ᱟᱠᱟᱱᱟ ᱵᱚ, ᱮᱱᱮᱡ ᱥᱮᱨᱮᱧ ᱟᱠᱟᱫ ᱵᱚ, ᱚᱱᱟ ᱠᱷᱟᱹᱛᱤᱨ ᱮᱱᱮᱡ ᱡᱚᱝ ᱠᱩᱲᱤ ᱠᱚᱦᱚᱸ ᱟᱹᱰᱤ ᱡᱳᱨᱤᱧ ᱥᱟᱨᱦᱟᱣᱮᱫ ᱠᱚᱣᱟ ᱟᱨ ᱱᱚᱣᱟ ᱴᱚᱞᱟ ᱨᱮᱱ ᱡᱚᱛᱚ ᱠᱚᱲᱟ ᱠᱚᱜᱮᱧ ᱥᱟᱨᱦᱟᱣᱮᱫ ᱠᱚᱣᱟ᱾ ᱥᱟᱨᱡᱚᱢ ᱵᱟᱦᱟ᱾ ᱥᱟᱨᱡᱚᱢ ᱵᱟᱦᱟ᱾ ᱥᱟᱨᱡᱚᱢ ᱵᱟᱦᱟ᱾ ᱥᱟᱨᱡᱚᱢ ᱵᱟᱦᱟ᱾ ᱥᱟᱨᱡᱚᱢ ᱵᱟᱦᱟ᱾ ᱥᱟᱨᱡᱚᱢ ᱵᱟᱦᱟ᱾ ᱛᱮᱦᱮᱧ ᱫᱚ ᱯᱟᱹᱨᱥᱤ ᱢᱟᱦᱟ ᱠᱟᱱᱟ᱾ ᱥᱟᱱᱛᱟᱲ ᱡᱟᱹᱛᱤ ᱨᱚᱲ ᱨᱮᱭᱟᱜ ᱚᱞ ᱢᱟᱦᱟ ᱢᱟᱱᱟᱣ ᱫᱤᱱ ᱠᱟᱱᱟ᱾ ᱰᱤᱥᱮᱢᱵᱚᱨ 22, 2003 ᱯᱟᱹᱨᱥᱤ ᱢᱟᱦᱟ ᱵᱷᱟᱨᱚᱛ ᱥᱚᱝᱵᱤᱫᱷᱟᱱ ᱨᱮ ᱥᱤᱠᱨᱤᱛᱤ ᱧᱟᱢ ᱞᱟᱜᱼᱟᱭ᱾ ᱚᱱᱟ ᱠᱷᱟᱹᱛᱤᱨ ᱛᱮ ᱵᱷᱟᱨᱚᱛ ᱟᱨ ᱵᱟᱝ ᱥᱤᱧᱚᱛ ᱫᱤᱥᱚᱢ ᱨᱮᱱ ᱡᱟᱦᱟᱸ ᱜᱮ ᱯᱚᱱᱚᱛ ᱠᱚ ᱢᱮᱱᱟᱜ, ᱳᱰᱤᱥᱟ, ᱵᱮᱝᱜᱚᱞ, ᱵᱤᱦᱟᱨ, ᱡᱷᱟᱲᱠᱷᱚᱸᱰ, ᱪᱷᱚᱛᱤᱥᱜᱚᱲ, ᱥᱟᱱᱟᱢ ᱡᱟᱭᱜᱟ ᱨᱮᱜᱮ ᱱᱚᱣᱟ ᱫᱚ ᱟᱹᱰᱤ ᱠᱩᱥᱤ ᱨᱟᱹᱥᱠᱟᱹ ᱛᱮ ᱛᱮᱦᱮᱧ ᱯᱟᱹᱨᱥᱤ ᱢᱟᱦᱟ ᱫᱚ ᱢᱟᱱᱟᱜ ᱠᱟᱱᱟ᱾ ᱟᱨ ᱛᱮᱦᱮᱧ ᱚᱱᱟ ᱯᱟᱹᱨᱥᱤ ᱢᱟᱦᱟ ᱵᱷᱟᱹᱜᱤ ᱞᱮᱠᱟ ᱢᱟᱹᱱ ᱮᱢ ᱠᱷᱟᱹᱛᱤᱨ ᱛᱮ ᱛᱮᱦᱮᱧ ᱟᱥᱮᱠᱟ ᱵᱷᱩᱵᱽᱱᱮᱥᱚᱨ ᱪᱟᱸᱜᱟ ᱥᱮᱢᱞᱮᱫ ᱯᱟᱦᱴᱟ ᱠᱷᱚᱱ ᱱᱚᱣᱟ ᱥᱟᱨᱡᱚᱢ ᱵᱟᱦᱟ ᱩᱪᱷᱟᱹᱱ ᱟᱠᱟᱱᱟ ᱯᱩᱭᱞᱩ ᱞᱮᱠᱟᱛᱮ᱾ ᱟᱨ ᱟᱯᱮ ᱠᱚ ᱴᱷᱮᱱ ᱱᱮᱦᱚᱨ ᱛᱟᱦᱮᱱ ᱠᱟᱱᱟ, ᱱᱚᱣᱟ ᱥᱟᱨᱡᱚᱢ ᱵᱟᱦᱟ ᱨᱮ ᱥᱮᱞᱮᱫ ᱛᱟᱦᱮᱱ ᱯᱮ ᱛᱟᱵᱚᱱ, ᱚᱞ ᱛᱚᱞ ᱠᱚ ᱮᱢ ᱯᱮ᱾ ᱟᱨ ᱟᱵᱚᱣᱟᱜ ᱣᱮᱵᱤᱱᱟᱨ ᱪᱟᱞᱟᱜ ᱠᱟᱱᱟ ᱥᱤᱸᱜᱤ ᱥᱮᱢᱞᱮᱫ ᱧᱩᱛᱩᱢ ᱛᱮ, ᱚᱱᱟ ᱨᱮᱦᱚᱸᱧ ᱱᱮᱦᱚᱨ ᱠᱚᱣᱟ ᱥᱟᱱᱟᱢ ᱟᱹᱠᱤᱞᱟᱱ ᱟᱨ ᱜᱟᱹᱠᱷᱩᱲᱟᱱ ᱜᱚᱢᱠᱮ ᱠᱚ, ᱢᱟᱪᱮᱛ ᱠᱚ, ᱟᱪᱮᱛᱟᱹᱱᱤ ᱠᱚ, ᱚᱱᱟᱨᱮ ᱥᱮᱞᱮᱫ ᱞᱮᱱᱠᱷᱟᱱ ᱟᱹᱰᱤ ᱜᱟᱹᱠᱷᱩᱲᱟᱱ ᱜᱚᱢᱠᱮ ᱠᱚ ᱢᱮᱱᱟᱜ ᱠᱚᱣᱟ, ᱦᱩᱞᱜᱟᱹᱨᱤᱭᱟᱹ ᱜᱚᱢᱠᱮ ᱠᱚ ᱢᱮᱱᱟᱜ ᱠᱚᱣᱟ, ᱯᱩᱨᱩᱫᱷᱩᱞ ᱠᱚ ᱢᱮᱱᱟᱜ ᱠᱚᱣᱟ, ᱩᱱᱠᱩᱣᱟᱜ ᱟᱹᱠᱤᱞ ᱟᱲᱟᱝ ᱠᱚ ᱛᱮᱵᱟᱜᱽ ᱢᱟᱠᱚ, ᱚᱱᱟᱜᱮ ᱟᱹᱞᱤᱧᱟᱜ ᱟᱹᱰᱤ ᱟᱹᱰᱤ ᱱᱮᱦᱚᱨ᱾ ᱛᱮᱦᱮᱧ ᱯᱟᱹᱨᱥᱤ ᱢᱟᱦᱟ ᱫᱤᱱ ᱨᱮ ᱱᱩᱠᱩ ᱠᱩᱲᱤ ᱜᱤᱫᱽᱨᱟᱹ ᱠᱚ ᱚᱞᱪᱤᱠᱤ ᱵᱟᱠᱚ ᱪᱮᱫ ᱟᱠᱟᱫᱼᱟ, ᱟᱫᱚ ᱚᱱᱟᱜᱮ ᱟᱹᱞᱤᱧᱟᱜ ᱱᱚᱣᱟ ᱚᱱᱚᱞ ᱯᱩᱛᱷᱤ ᱥᱟᱱᱛᱟᱲᱤ ᱞᱤᱯᱤ ᱥᱤᱠᱠᱷᱟ ᱞᱤᱧ ᱮᱢᱟᱣ ᱠᱟᱱᱟ, ᱡᱮᱢᱚᱱ ᱫᱟᱨᱟᱭ ᱫᱤᱱ ᱨᱮ ᱟᱹᱰᱤ ᱞᱚᱜᱚᱱ ᱚᱞᱪᱤᱠᱤ ᱠᱚ ᱪᱮᱫ ᱢᱟ, ᱤᱱᱟᱹᱜᱮ ᱟᱸᱥ ᱫᱚ ᱟᱠᱚ ᱪᱮᱛᱟᱱ ᱨᱤᱧ ᱫᱚᱦᱚᱭᱟ᱾ ᱚᱞ ᱫᱚ ᱯᱷᱟᱹᱠᱲᱟᱹᱜ ᱟᱱᱟ ᱵᱚᱭᱦᱟ, ᱚᱞ ᱫᱚ ᱪᱩᱯᱤᱭᱟᱱᱟ᱾ ᱚᱞ ᱫᱚ ᱯᱷᱟᱹᱠᱲᱟᱹᱜ ᱟᱱᱟ ᱵᱚᱭᱦᱟ, ᱚᱞ ᱫᱚ ᱪᱩᱯᱤᱭᱟᱱᱟ᱾ ᱚᱞ ᱫᱚᱭ ᱟᱥᱮᱱ ᱢᱮᱭᱟ ᱵᱚᱭᱦᱟ, ᱫᱤᱥᱚᱢ ᱢᱩᱪᱟᱹᱫ ᱫᱤᱥᱚᱢ᱾ ᱚᱞ ᱫᱚᱭ ᱟᱥᱮᱱ ᱢᱮᱭᱟ ᱵᱚᱭᱦᱟ, ᱫᱤᱥᱚᱢ ᱢᱩᱪᱟᱹᱫ ᱫᱤᱥᱚᱢ᱾ ᱚᱞᱪᱤᱠᱤ ᱯᱮ ᱪᱮᱫᱚᱜᱼᱟ ᱛᱚ? ᱦᱟᱸᱰᱮ ᱢᱮᱱ᱾ ᱡᱳᱨ ᱧᱚᱜ ᱛᱮ ᱞᱟᱹᱭ ᱠᱟᱜ᱾ ᱪᱮᱫᱚᱜ ᱟᱵᱚᱱ ᱥᱮ ᱱᱚᱣᱟ ᱥᱟᱵ ᱠᱟᱜ ᱵᱚᱱ ᱠᱷᱟᱹᱞᱤ ᱵᱩᱦᱤ ᱜᱮ? ᱦᱤᱡᱩᱜ ᱠᱟᱱ ᱥᱮᱨᱢᱟ ᱟᱨᱦᱚᱸᱧ ᱠᱩᱞᱤ ᱯᱮᱭᱟ, ᱱᱚᱣᱟ ᱨᱮ ᱡᱟᱦᱟᱸ ᱚᱞ ᱟᱠᱟᱱᱟ ᱡᱚᱛᱚᱧ ᱠᱩᱞᱤ ᱯᱮᱭᱟ᱾ ᱞᱟᱹᱭᱟᱯᱮ ᱛᱚ? ᱪᱮᱫᱚᱜ ᱟᱯᱮ ᱛᱚ? ᱟᱹᱰᱤ ᱟᱹᱰᱤ ᱥᱟᱨᱦᱟᱣ᱾ ᱯᱟᱹᱨᱥᱤ ᱢᱟᱦᱟ ᱫᱤᱱ ᱨᱮ ᱛᱮᱦᱮᱧ ᱟᱞᱮ ᱠᱩᱥᱤ ᱨᱟᱹᱥᱠᱟᱹ ᱛᱮ ᱟᱨ ᱢᱟᱹᱱ ᱥᱟᱛᱞᱟᱜ ᱛᱮᱦᱮᱧ ᱫᱟᱨᱮ ᱦᱚᱸᱞᱮ ᱨᱚᱦᱚᱭᱮᱜᱼᱟ᱾ ᱟᱨ ᱱᱚᱣᱟ ᱫᱟᱨᱮ ᱠᱟᱹᱢᱤ ᱦᱚᱨᱟ ᱫᱚ ᱟᱥᱮᱠᱟ ᱵᱷᱩᱵᱽᱱᱮᱥᱚᱨ ᱯᱟᱦᱴᱟ ᱥᱮᱫ ᱠᱷᱚᱱ ᱟᱨ ᱱᱚᱰᱮ ᱵᱟᱦᱟ ᱯᱷᱟᱨᱟᱢ ᱥᱤᱫᱚ ᱠᱟᱹᱱᱦᱩ ᱭᱩᱛᱷ ᱠᱞᱟᱵᱽ ᱯᱟᱦᱴᱟ ᱥᱮᱫ ᱠᱷᱚᱱ ᱠᱟᱹᱢᱤ ᱦᱚᱨᱟ ᱠᱚᱨᱟᱣ ᱮᱱᱟ᱾ ᱟᱨ ᱟᱹᱰᱤ ᱠᱩᱥᱤ ᱨᱟᱹᱥᱠᱟᱹ ᱞᱮ ᱵᱩᱡᱷᱟᱹᱣᱮᱜᱼᱟ᱾ ᱱᱩᱠᱩ ᱟᱭᱳ ᱛᱟᱠᱚ ᱦᱚᱸ ᱟᱹᱰᱤ ᱠᱩᱥᱤ ᱠᱚ ᱵᱩᱡᱷᱟᱹᱣᱮᱜᱼᱟ᱾ ᱢᱟᱪᱮ? ᱦᱳᱭ, ᱱᱩᱠᱤᱱ ᱫᱟᱹᱭ ᱛᱟᱹᱠᱤᱱ ᱦᱚᱸ ᱟᱹᱰᱤ ᱠᱩᱥᱤ ᱠᱤᱱ ᱵᱩᱡᱷᱟᱹᱣᱮᱜᱼᱟ᱾ ᱢᱟᱥᱮ ᱚᱱᱛᱮ ᱨᱚᱲ ᱧᱚᱜ ᱵᱤᱱ᱾ ᱟᱹᱞᱤᱧ ᱪᱮᱫ ᱞᱤᱧ ᱞᱟᱹᱭᱟ, ᱛᱮᱦᱮᱧ ᱞᱮᱠᱟᱱ ᱥᱟᱹᱜᱩᱱ ᱢᱟᱦᱟ ᱨᱮ ᱫᱚᱢᱮ ᱠᱩᱥᱤ ᱵᱩᱡᱷᱟᱹᱜ ᱠᱟᱱᱟ᱾ ᱟᱨ ᱱᱚᱣᱟ ᱚᱞᱪᱤᱠᱤ ᱠᱚᱦᱚᱸ ᱪᱮᱫᱚᱜ ᱢᱟ ᱛᱟᱵᱚᱱ᱾ ᱫᱟᱨᱟᱭ ᱫᱤᱱ ᱨᱮ ᱥᱮᱱᱥᱚᱥ ᱦᱤᱡᱩᱜ ᱠᱟᱱᱟ, ᱥᱮᱱᱥᱚᱥ ᱨᱮᱦᱚᱸ ᱡᱚᱛᱚ ᱦᱚᱲ ᱥᱟᱨᱱᱟ ᱫᱷᱚᱨᱚᱢ ᱵᱚᱱ ᱚᱞ ᱢᱟ᱾ ᱱᱚᱣᱟ ᱜᱮ ᱟᱞᱮ ᱯᱟᱦᱴᱟ ᱥᱮᱫ ᱠᱷᱚᱱ ᱫᱚ ᱟᱯᱮ ᱥᱟᱱᱟᱢ ᱠᱚᱞᱮ ᱱᱮᱦᱚᱨᱮᱫ ᱯᱮᱭᱟ᱾ ᱢᱟ ᱛᱚᱵᱮ ᱡᱚᱦᱟᱨ᱾